ᱢᱤᱫ ᱴᱷᱮᱱ ᱫᱚ ᱵᱟᱝ, ᱵᱟᱨ ᱯᱮ ᱴᱷᱮᱱ ᱠᱚ ᱡᱷᱟᱹᱞᱤᱜ ᱠᱟᱱ, ᱦᱮᱸ ᱥᱮ? ᱚᱱᱟᱛᱮ ᱟᱨᱚᱧ ᱢᱮᱱᱟ, ᱢᱮᱱ ᱠᱟᱫᱟ ᱠᱚ, ᱚᱱᱮ ᱠᱟᱛᱷᱟ ᱨᱮ ᱢᱮᱱᱟᱜ ᱟᱠᱟᱫ, ᱵᱟᱡᱟᱨ ᱪᱟᱞᱟᱣ ᱠᱚᱨᱛᱮ, ᱢᱟᱱᱮ ᱱᱮᱛᱟᱨ ᱫᱚ ᱪᱮᱫ ᱞᱮᱠᱟ ᱟᱠᱟᱱᱟ, ᱡᱚᱛᱚ ᱦᱚᱲ ᱥᱮᱫᱟᱭ ᱫᱚ ᱛᱟᱲᱟᱢ ᱛᱟᱲᱟᱢ ᱛᱮᱠᱚ ᱪᱟᱞᱟᱜ ᱠᱟᱱ ᱛᱟᱦᱮᱸᱫ, ᱱᱮᱛᱟᱨ ᱫᱚ ᱵᱟᱭᱤᱠ, ᱥᱟᱭᱠᱮᱞ ᱦᱚᱸ ᱵᱟᱹᱭ ᱵᱟᱹᱭ ᱛᱮ ᱦᱤᱲᱤᱧᱚᱜ ᱠᱟᱱᱟ, ᱦᱮᱸ ᱥᱮ? ᱚᱱᱟᱛᱮ ᱱᱚᱰᱮ ᱡᱟᱦᱟᱸ ᱛᱤᱱᱟᱹᱜ ᱠᱚᱲᱟ ᱠᱚ ᱵᱟᱭᱤᱠ ᱢᱮᱱᱟᱜ ᱟᱠᱟᱫ ᱯᱮ, ᱩᱱᱠᱩᱣᱟᱜ ᱠᱟᱛᱷᱟᱧ ᱢᱮᱱᱮᱫᱼᱟ ᱡᱮ ᱱᱮᱛᱟᱨ ᱠᱚᱲᱟ ᱠᱚ ᱵᱟᱭᱤᱠ ᱵᱟᱠᱚ ᱪᱟᱞᱟᱣ ᱫᱟᱲᱮᱭᱟᱜ ᱠᱟᱱᱟ ᱥᱯᱤᱰ ᱛᱮ ᱵᱟᱢᱯᱟᱨ ᱠᱷᱟᱹᱛᱤᱨ᱾ ᱱᱮᱛᱟᱨ ᱠᱚᱲᱟ ᱵᱟᱭᱤᱠ ᱡᱳᱨ ᱵᱟᱠᱚ ᱪᱟᱞᱟᱣ ᱫᱟᱲᱮᱭᱟᱜ ᱠᱟᱱᱟ ᱨᱟᱥᱛᱟ ᱨᱮ ᱵᱟᱢᱯᱟᱨ ᱠᱷᱟᱹᱛᱤᱨ᱾ ᱟᱨ ᱱᱚᱜᱼᱚ ᱱᱚᱝᱠᱟᱱ ᱯᱷᱟᱱᱥᱮᱱ ᱴᱟᱺᱰᱤ ᱨᱮ ᱦᱮᱡ ᱠᱟᱛᱮᱫ ᱢᱚᱱᱮ ᱵᱟᱹᱲᱤᱡᱚᱜ ᱠᱟᱱ ᱛᱟᱠᱚᱣᱟ ᱱᱮᱛᱟᱨ ᱠᱩᱲᱤᱭᱟᱜ ᱴᱮᱢᱯᱟᱨ ᱠᱷᱟᱹᱛᱤᱨ᱾ ᱦᱮᱸ ᱪᱮ? ᱠᱟᱡᱟᱠ ᱴᱮᱢᱯᱟᱨ ᱛᱟᱠᱚ ᱵᱟᱹᱵᱩ᱾ ᱚᱱᱟᱛᱤᱧ ᱢᱮᱱᱟ, ᱪᱮᱫ ᱤᱧ ᱢᱮᱱᱟ, ᱦᱟᱭ ᱨᱮ ᱮ ᱵᱤᱴᱤ ᱮ ᱯᱟᱠᱩ ᱨᱮ, ᱱᱮᱛᱟᱨ ᱫᱩᱞᱟᱹᱲ ᱥᱚᱫᱚᱨ ᱥᱟᱢᱟᱝ ᱥᱮᱫᱟᱭ ᱛᱟᱦᱮᱸ ᱠᱟᱱᱟ ᱩᱠᱩ ᱨᱮ᱾ ᱪᱮᱫ ᱤᱧ ᱢᱮᱱᱟ, ᱦᱟᱭ ᱨᱮ ᱮ ᱵᱤᱴᱤ ᱮ ᱯᱟᱠᱩ ᱨᱮ, ᱱᱮᱛᱟᱨ ᱫᱩᱞᱟᱹᱲ ᱥᱚᱫᱚᱨ ᱥᱟᱢᱟᱝ ᱥᱮᱫᱟᱭ ᱛᱟᱦᱮᱸ ᱠᱟᱱ ᱩᱠᱩ ᱨᱮ᱾ ᱚᱱᱟ ᱛᱮᱜᱮ ᱛᱚ ᱢᱤᱫ ᱵᱟᱨ ᱠᱩᱲᱤ ᱦᱚᱸᱠᱚ ᱡᱟᱶᱟᱭᱚᱜ ᱠᱟᱱᱟ ᱢᱩᱥᱞᱟᱹ ᱫᱤᱠᱩ ᱨᱮ᱾ ᱦᱮᱸ ᱪᱮ? ᱟᱫᱚ ᱚᱱᱟ ᱦᱚᱛᱮᱡ ᱛᱮ ᱢᱤᱫ ᱵᱟᱨ, ᱤᱧ ᱫᱚ ᱵᱟᱹᱧ ᱢᱮᱱᱫᱟ ᱡᱮ ᱡᱚᱛᱚ ᱠᱩᱲᱤ ᱜᱮᱯᱮ ᱠᱷᱟᱨᱟᱯᱟ, ᱚᱱᱟ ᱠᱟᱛᱷᱟ ᱫᱚ ᱛᱤᱥ ᱜᱮ ᱵᱟᱹᱧ ᱢᱮᱱᱟ᱾ ᱚᱱᱟ ᱦᱚᱛᱮᱡ ᱛᱮ ᱛᱟᱞᱟᱨᱮ ᱚᱱᱟ ᱢᱤᱫ ᱵᱟᱨ ᱫᱚᱧ ᱢᱮᱥᱟ ᱠᱟᱛᱟ ᱵᱚᱱ ᱠᱟᱱᱟ᱾ ᱦᱮᱸ ᱪᱮ? ᱚᱱᱟᱛᱤᱧ ᱢᱮᱱᱟ, ᱢᱮᱨᱚᱢ ᱪᱩᱯᱤ ᱦᱩᱰᱤᱧ ᱜᱮᱭᱟ, ᱥᱮᱛᱟ ᱪᱩᱯᱤ ᱵᱟᱸᱠᱟ᱾ ᱥᱮᱛᱟ ᱠᱷᱟᱡ ᱫᱚ ᱱᱚᱜᱼᱚ ᱱᱚᱝᱠᱟᱭᱮᱱ ᱜᱮ, ᱦᱮᱸ ᱥᱮ? ᱟᱫᱚ ᱚᱱᱟ ᱛᱮᱠᱚ ᱢᱮᱱᱟ, ᱢᱮᱨᱚᱢ ᱪᱩᱯᱤ ᱦᱩᱰᱤᱧ ᱜᱮᱭᱟ, ᱥᱮᱛᱟ ᱪᱩᱯᱤ ᱵᱟᱸᱠᱟ᱾ ᱟᱨ ᱱᱮᱛᱟᱨ ᱠᱚᱲᱟ ᱠᱩᱲᱤ ᱫᱩᱞᱟᱹᱲ ᱧᱮᱞ ᱯᱮ ᱚᱠᱟ ᱞᱮᱠᱟ᱾ ᱟᱨᱮ ᱥᱟᱭᱠᱮᱞ ᱨᱮᱱᱟᱝ ᱵᱟᱨᱭᱟ ᱪᱟᱠᱟ, ᱵᱷᱮᱱ ᱨᱮᱱᱟᱜ ᱛᱤᱱ, ᱟᱨ ᱵᱟᱹᱦᱩ ᱡᱟᱞᱟᱛᱮ ᱠᱚᱲᱟ ᱠᱚᱣᱟᱜ ᱡᱤᱵᱚᱱ ᱠᱮᱨᱳᱥᱤᱱ᱾ ᱚᱱᱟᱛᱤᱧ ᱢᱮᱱᱟ, ᱯᱳᱞᱴᱨᱤ ᱥᱤᱢ ᱫᱟᱢ ᱫᱚ ᱠᱚᱢ ᱜᱮᱭᱟ, ᱫᱮᱥᱤ ᱠᱷᱟᱱ ᱫᱚ ᱵᱮᱥᱤ, ᱟᱨ ᱥᱟᱹᱲᱤ ᱥᱟᱭᱟᱢ ᱠᱤᱨᱤᱧ ᱟᱠᱚ ᱠᱷᱟᱱ ᱵᱟᱹᱦᱩ ᱫᱚᱠᱚ ᱠᱩᱥᱤ᱾ ᱚᱱᱟ ᱫᱚᱠᱚ ᱢᱮᱱᱟ, ᱯᱩᱥᱤ ᱫᱚᱠᱚ ᱨᱟᱜᱟ ᱢᱤᱭᱩ ᱢᱤᱭᱩ, ᱥᱮᱛᱟ ᱫᱚᱠᱚ ᱵᱷᱩᱜᱟ, ᱟᱨ ᱵᱟᱹᱦᱩ ᱠᱩᱲᱤᱭᱟᱜ ᱥᱚᱵᱷᱟᱵ ᱠᱟᱱ ᱱᱤᱡᱮ ᱡᱟᱶᱟᱭᱟᱜ ᱟᱱᱰᱟᱨ ᱯᱮᱱᱴ ᱯᱚᱠᱮᱴ ᱠᱚ ᱥᱩᱜᱟ᱾ ᱦᱮᱸ ᱪᱮ? ᱚᱱᱟ ᱛᱮᱠᱚ ᱢᱮᱱ ᱠᱟᱫᱟ, ᱵᱤᱧ ᱫᱚᱠᱚ ᱜᱮᱜᱮᱨᱟ ᱡᱟᱸᱜᱟ ᱨᱮ, ᱥᱤᱠᱲᱤᱡ ᱫᱚᱠᱚ ᱜᱮᱜᱮᱨᱟ ᱡᱚᱦᱟ ᱨᱮ, ᱠᱚᱞ ᱵᱟᱝ ᱠᱟᱛᱮᱫ ᱢᱤᱥ ᱠᱚᱞ ᱞᱟᱹᱜᱤᱫ ᱠᱩᱲᱤ ᱜᱮᱠᱚ ᱛᱟᱦᱮᱱᱟ ᱞᱟᱦᱟ ᱨᱮ᱾ ᱦᱮᱸ ᱪᱮ? ᱛᱚᱵᱮ ᱟᱨᱚ ᱚᱱᱠᱟ ᱜᱮ ᱢᱮᱱᱟᱜ ᱟᱠᱟᱫᱟ᱾ ᱪᱮᱫ ᱞᱮᱠᱟ? ᱢᱮᱱ ᱟᱠᱟᱫᱟ ᱠᱚ, ᱢᱟᱨᱟᱜ ᱪᱮᱬᱮ ᱥᱟᱡᱟᱣ ᱢᱟᱹᱭᱱᱟ, ᱴᱮᱨᱟ ᱠᱚᱭᱚᱜ ᱢᱩᱞᱩᱡ ᱞᱟᱸᱫᱟ ᱞᱟᱡᱟᱣ᱾ ᱱᱮᱛᱟᱨ ᱨᱮᱱ ᱡᱟᱦᱟᱸ ᱛᱤᱱᱟᱹᱜ ᱜᱮ ᱧᱮᱞ ᱠᱚᱯᱮ, ᱦᱮᱸ ᱪᱮ, ᱮᱠᱫᱚᱢ ᱢᱟᱨᱟᱜ ᱪᱩᱯᱤ ᱨᱮᱱᱟᱜ ᱤᱞ ᱪᱮᱫ ᱞᱮᱠᱟ ᱢᱚᱬᱮ ᱛᱩᱨᱩᱭ ᱨᱚᱝ ᱛᱮ ᱨᱚᱝᱜᱤᱱ ᱠᱚᱜ, ᱱᱮᱛᱟᱨ ᱠᱩᱲᱤᱭᱟᱜ ᱢᱮᱫᱦᱟ ᱦᱚᱸᱢ ᱧᱮᱞᱟ ᱚᱱᱠᱟ ᱜᱮᱠᱚ ᱢᱮᱠᱟᱯ ᱠᱚᱜᱼᱟ᱾ ᱦᱮᱸ ᱪᱮ, ᱢᱚᱬᱮ ᱛᱩᱨᱩᱭ ᱜᱚᱴᱮᱡ ᱨᱚᱝ᱾ ᱚᱱᱟᱛᱤᱧ ᱢᱮᱱᱟ, ᱢᱟᱨᱟᱜ ᱪᱮᱬᱮ ᱥᱟᱡᱟᱣ ᱢᱟᱹᱭᱱᱟ, ᱴᱮᱨᱟ ᱠᱚᱭᱚᱜ ᱢᱩᱞᱩᱡ ᱞᱟᱸᱫᱟ ᱞᱟᱡᱟᱣ, ᱢᱤᱨᱩ ᱪᱮᱬᱮ ᱨᱩᱯ ᱢᱟᱹᱭᱱᱟ, ᱥᱟᱫᱚᱢ ᱪᱟᱣᱟᱨ ᱩᱵ, ᱡᱚᱡᱚᱢ ᱛᱤᱨᱮ ᱜᱷᱩᱲᱤ ᱢᱟᱹᱭᱱᱟ, ᱠᱚᱪᱮ ᱦᱚᱨᱟᱥᱤ, ᱟᱨᱮ ᱟᱫᱷᱟ ᱯᱚᱴᱚᱢ ᱟᱫᱷᱟ ᱧᱮᱞᱚᱜ ᱰᱨᱮᱥ ᱛᱟᱯᱮ ᱫᱚ ᱥᱮᱠᱥᱤ᱾ ᱟᱨᱮ ᱢᱮᱨᱚᱢ ᱠᱷᱩᱨᱟᱹ ᱪᱩᱸᱰᱩᱜ ᱪᱟᱹᱴᱠᱤ ᱪᱷᱮᱢᱮᱠ ᱪᱷᱮᱢᱮᱠ ᱛᱟᱲᱟᱢ, ᱟᱹᱪᱩᱨ ᱟᱹᱪᱩᱨ ᱛᱮᱠᱚ ᱠᱚᱭᱚᱜ ᱯᱮ ᱠᱚᱲᱟ ᱥᱟᱶᱛᱮ ᱦᱟᱲᱟᱢ᱾ ᱟᱨᱮ ᱥᱟᱡᱟᱣ ᱞᱟᱡᱟᱣ ᱛᱮᱢᱟ ᱵᱟᱯᱮ ᱵᱩᱡᱷᱟᱹᱜ ᱪᱤᱞᱤ ᱠᱩᱲᱤ ᱠᱟᱱ, ᱥᱟᱡᱟᱣ ᱞᱟᱡᱟᱣ ᱛᱮᱢᱟ ᱵᱟᱯᱮ ᱵᱩᱡᱷᱟᱹᱜ ᱪᱤᱞᱤ ᱠᱩᱲᱤ ᱠᱟᱱ, ᱛᱟᱭᱚᱢ ᱛᱮᱞᱮ ᱵᱟᱲᱟᱭ ᱵᱟᱨ ᱮᱸᱜᱟᱛ ᱦᱟᱭ ᱨᱮ ᱪᱷᱟᱹᱰᱣᱤ ᱠᱩᱲᱤ ᱠᱟᱱ᱾ ᱦᱮᱸ ᱥᱮ? ᱚᱱᱟᱛᱤᱧ ᱢᱮᱱᱟ, ᱨᱩᱯ ᱡᱷᱟᱞᱠᱟᱣ ᱠᱟᱛᱮ ᱪᱮᱫ ᱦᱩᱭᱩᱜᱼᱟ ᱡᱩᱫᱤ ᱜᱩᱱ ᱜᱮ ᱵᱟᱝ ᱛᱟᱦᱮᱱ? ᱟᱨ ᱢᱚᱱᱮ ᱮᱢ ᱠᱟᱛᱮ ᱪᱮᱫ ᱦᱩᱭᱩᱜᱼᱟ ᱡᱩᱫᱤ ᱢᱚᱱ ᱜᱮ ᱵᱟᱝ ᱛᱟᱦᱮᱱ? ᱦᱮᱸ ᱥᱮ? ᱱᱮᱛᱟᱨ ᱱᱚᱣᱟ ᱢᱳᱵᱟᱭᱤᱞ ᱡᱩᱜᱽ ᱨᱮ ᱢᱤᱫᱴᱮᱱ ᱢᱚᱱ ᱫᱚ ᱵᱟᱹᱱᱩᱜ ᱟᱠᱟᱫᱟ, ᱢᱚᱬᱮ ᱜᱚᱴᱮᱱ᱾ ᱚᱱᱟ ᱛᱮᱠᱚ ᱢᱮᱱᱟ, ᱱᱮᱛᱟᱨ ᱠᱩᱲᱤ ᱢᱚᱱᱮ ᱫᱚ ᱦᱩᱭᱩᱜ ᱠᱟᱱᱟ ᱪᱮᱫ ᱞᱮᱠᱟ ᱯᱮ ᱵᱟᱲᱟᱭᱟ? ᱚᱱᱟ ᱡᱤᱞᱟᱹᱯᱤ ᱫᱚᱠᱟᱱ ᱨᱮᱱᱟᱜ ᱡᱤᱞᱟᱹᱯᱤ ᱞᱮᱠᱟ, ᱢᱟᱱᱮ ᱦᱟᱱᱛᱮ ᱱᱟᱛᱮ ᱜᱮ ᱜᱷᱟᱱᱴᱟ ᱠᱚᱜ ᱛᱟᱠᱚᱣᱟ, ᱥᱚᱡᱷᱮ ᱫᱚ ᱵᱟᱹᱱᱩᱜ ᱟᱠᱟᱫᱟ᱾ ᱦᱮᱸ ᱥᱮ? ᱚᱱᱟᱛᱮ ᱚᱱᱟ ᱠᱟᱛᱷᱟ ᱫᱚᱧ ᱢᱮᱱᱮᱫᱼᱟ, ᱢᱮᱱᱫᱟ, ᱢᱚᱱᱮ ᱮᱢ ᱠᱟᱛᱮ ᱪᱮᱫ ᱦᱩᱭᱩᱜᱼᱟ ᱡᱩᱫᱤ ᱢᱚᱱ ᱜᱮ ᱵᱟᱝ ᱛᱟᱦᱮᱱ? ᱟᱨᱮ ᱚᱞ ᱯᱟᱲᱦᱟᱣ ᱠᱟᱛᱮ ᱪᱮᱫ ᱦᱩᱭᱩᱜᱼᱟ ᱡᱩᱫᱤ ᱵᱮᱵᱷᱟᱨ ᱵᱮᱥ ᱵᱟᱝ ᱛᱟᱦᱮᱱ? ᱚᱱᱟ ᱠᱷᱚᱱ ᱫᱚ ᱢᱩᱨᱩᱠ ᱜᱮ ᱵᱷᱟᱹᱜᱤᱭᱟ᱾ ᱟᱨᱮ ᱢᱩᱨᱩᱠ ᱠᱚᱫᱚ ᱠᱚᱢ ᱥᱮ ᱠᱚᱢ ᱢᱮᱨᱚᱢ ᱰᱟᱝᱨᱟ ᱠᱚ ᱜᱩᱯᱤᱭᱟ᱾ ᱱᱮᱛᱟᱨ ᱨᱮᱱ ᱢᱟ ᱜᱩᱯᱤ ᱦᱚᱸ ᱵᱟᱠᱚ ᱪᱟᱞᱟᱜ ᱛᱟᱵᱚᱱ᱾ ᱦᱮᱸ ᱪᱮ? ᱛᱚᱵᱮ ᱡᱟᱭ ᱵᱟᱦᱩᱠ, ᱫᱮᱞᱟ᱾